ᱡᱮᱢᱚᱱ ᱫᱟᱲᱮᱭᱟᱜ ᱵᱷᱳᱨ ᱚᱱᱟ 4 ᱛᱟᱹᱨᱤᱠᱷ ᱦᱤᱞᱳᱜ ᱦᱚᱸ ᱚᱸᱰᱮ ᱥᱚᱦᱚᱨ ᱥᱮᱴᱮᱨᱚᱜ ᱞᱟᱹᱜᱤᱫ ᱵᱚᱱ ᱠᱩᱨᱩᱢᱩᱴᱩᱭᱟ᱾ ᱟᱨ ᱥᱟᱱᱟᱢ ᱠᱚ ᱡᱚᱦᱟᱨ ᱜᱮ᱾ ᱛᱚᱵᱮ ᱟᱥᱟ ᱨᱮᱱ ᱯᱨᱮᱥᱤᱰᱮᱱᱴ ᱟᱹᱰᱤ ᱢᱟᱱᱚᱛᱟᱱ ᱯᱨᱚᱫᱤᱯ ᱱᱟᱜᱽ ᱫᱚ ᱪᱟᱞᱟᱣᱮᱱ 8 ᱮᱯᱨᱤᱞ 2025 ᱨᱮ ᱱᱚᱣᱟ ᱫᱷᱩᱲᱤ ᱫᱷᱟᱹᱨᱛᱤ ᱠᱷᱚᱱᱮ ᱥᱮᱱ ᱡᱤᱨᱟᱹᱣ ᱮᱱᱟ᱾ ᱟᱨ ᱚᱱᱮ ᱩᱱᱤᱭᱟᱜ ᱜᱮ ᱢᱩᱪᱟᱹᱫ ᱠᱟᱹᱢᱤ, ᱚᱠᱟ ᱫᱚᱵᱚᱱ ᱢᱮᱱᱟ ᱵᱷᱟᱸᱰᱟᱱ ᱠᱟᱹᱢᱤ, ᱟᱨ ᱚᱱᱮ ᱚᱱᱟ ᱵᱷᱟᱸᱰᱟᱱ ᱠᱟᱹᱢᱤ ᱫᱚ ᱦᱤᱡᱩᱜ ᱠᱟᱱ 4 ᱢᱮ 2025 ᱨᱮ ᱩᱫᱟᱞᱜᱩᱲᱤ ᱡᱮᱞᱟ ᱨᱮ ᱢᱮᱱᱟᱜ ᱟᱭᱟᱜ ᱡᱟᱱᱟᱢ ᱚᱲᱟᱜ, ᱚᱠᱟ ᱫᱚ ᱵᱮᱜᱷᱟᱯᱟᱲᱟ ᱟᱛᱳ ᱨᱮᱜᱮ ᱦᱩᱭᱩᱜ ᱛᱟᱭᱟ᱾ ᱟᱫᱚ ᱚᱱᱟ ᱤᱭᱟᱹᱛᱮ ᱟᱥᱟᱢ ᱨᱮ ᱢᱮᱱᱟᱜ ᱥᱟᱱᱟᱢ ᱟᱹᱫᱤᱵᱟᱹᱥᱤ ᱠᱚᱜᱮ ᱱᱚᱣᱟ ᱵᱷᱟᱸᱰᱟᱱ ᱨᱮ ᱥᱮᱞᱮᱫᱚᱜ ᱞᱟᱹᱜᱤᱫ ᱟᱥᱟ ᱥᱮᱫ ᱠᱷᱚᱱ ᱟᱨ ᱜᱷᱟᱨᱚᱸᱡᱽ ᱥᱮᱫ ᱠᱷᱚᱱ ᱥᱟᱱᱟᱢ ᱠᱚᱵᱚᱱ ᱱᱮᱣᱛᱟ ᱦᱚᱪᱚᱜ ᱠᱟᱱᱟ᱾ ᱥᱨᱚᱫᱷᱟᱧᱡᱚᱞᱤ ᱜᱚᱴᱟ ᱟᱥᱟᱢ ᱨᱮ ᱥᱟᱱᱟᱢ ᱟᱹᱫᱤᱵᱟᱹᱥᱤ ᱵᱚᱭᱦᱟ ᱠᱚ ᱛᱮᱦᱮᱧ ᱠᱚ ᱦᱩᱭ ᱦᱚᱪᱚᱭᱮᱫ ᱠᱟᱱᱟ ᱠᱚ, ᱩᱱᱤᱭᱟᱜ ᱟᱛᱢᱟ ᱨᱮ ᱡᱟᱭᱡᱩᱜᱽ ᱡᱤᱨᱟᱹᱣ ᱡᱮᱢᱚᱱᱮ ᱧᱟᱢ ᱥᱮ ᱪᱤᱨᱚ ᱥᱟᱱᱛᱤ ᱨᱮ ᱧᱟᱢ᱾ ᱚᱱᱟ ᱫᱚ ᱢᱤᱢᱤᱫ ᱡᱟᱭᱜᱟ ᱡᱟᱭᱜᱟ ᱨᱮ ᱱᱚᱣᱟ ᱥᱨᱚᱫᱷᱟᱧᱡᱚᱞᱤ ᱫᱚ ᱦᱩᱭᱩᱜ ᱠᱟᱱᱟ᱾ ᱢᱮᱱᱠᱷᱟᱱ ᱡᱚᱛᱚ ᱠᱷᱚᱱ ᱞᱟᱹᱴᱩ ᱩᱛᱟᱹᱨ ᱠᱟᱛᱷᱟ ᱫᱚ ᱱᱚᱣᱟ ᱠᱟᱱᱟ, ᱚᱠᱟᱴᱟᱜ ᱫᱚ ᱢᱟᱨᱟᱝ ᱥᱨᱚᱫᱷᱟᱧᱡᱚᱞᱤ ᱥᱮ ᱵᱷᱟᱸᱰᱟᱱ ᱢᱮᱱᱛᱮ ᱵᱚᱱ ᱢᱮᱛᱟᱜ, ᱚᱱᱟ ᱫᱚ ᱦᱤᱡᱩᱜ ᱠᱟᱱ 4 ᱛᱟᱹᱨᱤᱠᱷ ᱢᱮ ᱪᱟᱸᱫᱳ 2025 ᱦᱤᱞᱳᱜ ᱜᱚᱴᱟᱣ ᱠᱟᱱᱟ, 4 ᱛᱟᱹᱨᱤᱠᱷ, 4 ᱢᱮ ᱦᱤᱞᱳᱜ᱾ ᱟᱨ ᱚᱱᱟ ᱫᱚ ᱩᱫᱟᱞᱜᱩᱲᱤ ᱨᱮ ᱟᱭᱟᱜ ᱚᱲᱟᱜ ᱨᱮᱜᱮ ᱦᱩᱭᱩᱜᱼᱟ ᱱᱟᱦᱟᱜ᱾ ᱚᱱᱟ ᱫᱚ ᱨᱟᱡᱽᱦᱩᱣᱟ, ᱚᱠᱟᱴᱟᱜ ᱫᱚ ᱟᱡ ᱫᱚ ᱥᱨᱟᱫᱷᱚ᱾ ᱚᱱᱟ ᱤᱭᱟᱹᱛᱮ ᱟᱞᱮ ᱟᱥᱟ ᱯᱷᱮᱢᱤᱞᱤ ᱥᱮᱫ ᱠᱷᱚᱱ ᱥᱮ ᱟᱠᱚ ᱯᱷᱮᱢᱤᱞᱤ ᱥᱮᱫ ᱠᱷᱚᱱ ᱱᱚᱣᱟ ᱱᱮᱦᱚᱨ ᱞᱮ ᱫᱚᱦᱚᱭᱟ ᱥᱟᱱᱟᱢ ᱟᱵᱚ ᱟᱹᱫᱤᱵᱟᱹᱥᱤ ᱡᱟᱹᱛ ᱵᱷᱟᱹᱭ ᱴᱷᱮᱱ, ᱵᱚᱭᱦᱟ ᱢᱤᱥᱨᱟ, ᱜᱚᱜᱚ ᱵᱟᱵᱟ ᱴᱷᱮᱱ, ᱡᱮᱢᱚᱱ ᱫᱟᱲᱮᱭᱟᱜ ᱵᱷᱳᱨ ᱚᱱᱟ 4 ᱛᱟᱹᱨᱤᱠᱷ ᱦᱤᱞᱳᱜ ᱦᱚᱸ ᱚᱸᱰᱮ ᱥᱚᱦᱚᱨ ᱥᱮᱴᱮᱨᱚᱜ ᱞᱟᱹᱜᱤᱫ ᱵᱚᱱ ᱠᱩᱨᱩᱢᱩᱴᱩᱭᱟ᱾ ᱟᱨ ᱚᱠᱚᱭ ᱫᱚ ᱟᱵᱚᱨᱮᱱ ᱟᱹᱰᱤ ᱢᱟᱱᱚᱛᱟᱱ ᱯᱨᱚᱫᱤᱯ ᱱᱟᱜᱽ ᱢᱟᱦᱟᱥᱚᱭ ᱛᱮᱦᱮᱧ ᱟᱵᱚᱭ ᱵᱟᱹᱜᱤᱭᱟᱜ ᱵᱚᱱ, ᱩᱱᱤᱭᱟᱜ ᱟᱛᱢᱟ ᱞᱟᱹᱜᱤᱫ ᱟᱵᱚ ᱵᱚᱱ ᱠᱚᱭ ᱟᱨᱡᱤᱭᱟ ᱴᱷᱟᱹᱠᱩᱨ ᱡᱤ ᱢᱟᱨᱟᱝ ᱤᱥᱚᱨ ᱴᱷᱮᱱ᱾ ᱟᱨ ᱡᱮᱢᱚᱱ ᱚᱱᱟ 4 ᱛᱟᱹᱨᱤᱠᱷ ᱦᱤᱞᱳᱜ ᱡᱮᱢᱚᱱ ᱡᱚᱛᱚ ᱦᱚᱲ ᱥᱚᱦᱚᱨ ᱥᱮᱴᱮᱨᱚᱜ ᱞᱟᱹᱜᱤᱫ ᱵᱚᱱ ᱠᱩᱨᱩᱢᱩᱴᱩᱭᱟ ᱟᱨ ᱫᱟᱲᱮᱭᱟᱜ ᱵᱷᱳᱨ ᱵᱚᱱ ᱥᱚᱦᱚᱨ ᱥᱮᱴᱮᱨᱚᱜᱼᱟ᱾